ᱩᱱᱤ ᱜᱤᱫᱽᱨᱟᱹ ᱫᱚ ᱦᱟᱸᱜ ᱩᱱ ᱦᱤᱞᱳᱜ ᱜᱮ ᱵᱚᱸᱜᱟ ᱛᱟᱞᱟᱜᱼᱟ᱾ ᱵᱚᱭᱦᱟ, ᱛᱚᱵᱮ ᱠᱷᱟᱱᱮ ᱞᱟ ᱩᱴᱠᱟᱹᱣ ᱠᱮᱫᱮ ᱠᱷᱟᱡ ᱩᱱᱤ ᱜᱤᱫᱽᱨᱟᱹ ᱫᱚ ᱡᱤᱣᱮᱫ ᱜᱮᱭ ᱧᱟᱢ ᱠᱮᱫᱮᱭᱟ᱾ ᱵᱚᱭᱦᱟ, ᱡᱩᱫᱤ ᱤᱧ ᱠᱩᱞᱤ ᱢᱮᱭᱟ, ᱟᱢ ᱨᱮᱸᱜᱮᱡ ᱚᱲᱟᱜ ᱨᱮ ᱪᱮᱫᱟᱜ ᱮᱢ ᱡᱚᱱᱚᱢ ᱟᱠᱟᱱᱟ? ᱞᱟᱹᱭ ᱫᱟᱲᱮᱭᱟᱜ ᱟᱢ? ᱵᱟᱢ ᱞᱟᱹᱭ ᱫᱟᱲᱮᱭᱟᱜᱼᱟ᱾ ᱵᱚᱭᱦᱟ, ᱡᱩᱫᱤ ᱤᱧ ᱠᱩᱞᱤ ᱢᱮᱭᱟ, ᱟᱢ ᱠᱤᱥᱟᱹᱬ ᱚᱲᱟᱜ ᱨᱮ ᱪᱮᱫᱟᱜ ᱮᱢ ᱡᱚᱱᱚᱢ ᱟᱠᱟᱱᱟ? ᱞᱟᱹᱭ ᱫᱟᱲᱮᱭᱟᱜ ᱟᱢ? ᱵᱟᱢ ᱞᱟᱹᱭ ᱫᱟᱲᱮᱭᱟᱜᱼᱟ᱾ ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱟᱢ ᱛᱮᱜᱮᱢ ᱵᱩᱡᱟ ᱨᱮᱸᱜᱮᱡ ᱚᱲᱟᱜ ᱨᱮ ᱥᱮ ᱠᱤᱥᱟᱹᱬ ᱚᱲᱟᱜ ᱨᱮ ᱪᱮᱫᱟᱜ ᱮᱢ ᱡᱚᱱᱚᱢ ᱟᱠᱟᱱᱟ᱾ ᱴᱷᱤᱠ ᱜᱮᱭᱟ, ᱢᱟ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱴᱷᱤᱠ ᱜᱮᱭᱟ? ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜ ᱛᱤᱧᱟᱹ, ᱱᱚᱣᱟ ᱵᱷᱤᱰᱤᱭᱳ ᱡᱟᱦᱟᱸᱭ ᱢᱟᱫᱽᱫᱷᱚᱢ ᱛᱮ ᱟᱢ ᱴᱷᱮᱱ ᱪᱟᱞᱟᱣ ᱛᱤᱭᱟᱹᱜ ᱠᱟᱜᱼᱟ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ, ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ, ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ, ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱨᱟᱡᱟᱭ ᱛᱟᱦᱮᱸ ᱠᱟᱱᱟ᱾ ᱟᱫᱚ ᱵᱚᱭᱦᱟ, ᱩᱱᱤ ᱨᱟᱡᱟ ᱟᱡ ᱨᱮᱱ ᱯᱨᱚᱡᱟ ᱫᱚ ᱟᱹᱰᱤ ᱟᱸᱴᱮ ᱫᱟᱭᱟ ᱟᱠᱚ ᱠᱟᱱ ᱛᱟᱦᱮᱱᱟ᱾ ᱡᱟᱦᱟᱱᱟᱜ ᱚᱱᱠᱟᱱ ᱫᱩᱠ ᱠᱚᱥᱴᱚ ᱨᱮᱠᱚ ᱯᱟᱲᱟᱜ ᱠᱟᱱ ᱛᱟᱦᱮᱱᱟ, ᱛᱚᱵᱮ ᱠᱷᱟᱱ ᱱᱤᱦᱟᱹᱛᱮ ᱜᱚᱲᱚ ᱟᱠᱚ ᱠᱟᱱ ᱛᱟᱦᱮᱱᱟ᱾ ᱵᱚᱭᱦᱟ, ᱟᱹᱰᱤ ᱟᱸᱴᱮ ᱫᱟᱭᱟ ᱟᱠᱚ ᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ, ᱢᱤᱫ ᱫᱤᱱ ᱫᱚ ᱩᱱᱤᱭᱟᱜ ᱚᱲᱟᱜ ᱛᱮ ᱢᱤᱫᱴᱮᱡ ᱵᱷᱤᱠᱟᱨᱤ ᱦᱮᱡ ᱮᱱᱟ᱾ ᱟᱨ ᱦᱮᱡ ᱠᱟᱛᱮ ᱨᱟᱡᱟᱭ ᱢᱮᱛᱟᱭ ᱠᱟᱱᱟ, "ᱟᱭᱢᱟ ᱫᱤᱱ ᱠᱷᱚᱱ ᱫᱟᱠᱟ ᱵᱟᱹᱧ ᱡᱚᱢ ᱟᱠᱟᱜᱼᱟ, ᱫᱟᱭᱟ ᱠᱟᱛᱮ ᱫᱟᱠᱟ ᱡᱚᱢ ᱦᱚᱪᱚᱭᱤᱧ ᱢᱮ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱨᱟᱡᱟ ᱫᱚ ᱟᱹᱰᱤ ᱟᱸᱴᱮ ᱫᱟᱭᱟᱭᱮᱱᱟ, ᱟᱹᱰᱤ ᱟᱸᱴᱮ ᱫᱟᱭᱟᱭᱮᱱᱟ᱾ ᱵᱚᱭᱦᱟ, ᱛᱚᱵᱮ ᱠᱷᱟᱱ ᱫᱟᱠᱟᱭ ᱡᱚᱢ ᱦᱚᱪᱚ ᱠᱮᱫᱮᱭᱟ ᱟᱨ ᱠᱤᱪᱨᱤᱡ ᱠᱷᱟᱹᱰᱩᱣᱟᱹᱜ ᱦᱚᱸᱭ ᱮᱢᱟᱣᱟᱫᱮᱭᱟ ᱟᱨ ᱪᱟᱞᱟᱜ ᱥᱚᱢᱚᱭ ᱯᱚᱭᱥᱟ ᱴᱟᱠᱟ ᱦᱚᱸᱭ ᱮᱢᱟᱣᱟᱫᱮᱭᱟ᱾ ᱛᱚᱵᱮ ᱵᱚᱭᱦᱟ, ᱤᱱᱟᱹ ᱛᱟᱭᱚᱢ ᱨᱟᱡᱟ ᱢᱚᱱᱮ ᱢᱚᱱᱮᱛᱮ ᱜᱩᱱᱟᱹᱱᱚᱜ ᱠᱟᱱᱟ, ᱱᱩᱭ ᱵᱷᱤᱠᱟᱨᱤ ᱫᱚ ᱟᱜᱽᱞᱟ ᱡᱚᱱᱚᱢ ᱨᱮ ᱪᱮᱫ ᱮ ᱪᱤᱠᱟ ᱞᱮᱫᱟ, ᱚᱱᱟᱛᱮ ᱱᱤᱛ ᱦᱚᱸ ᱠᱚᱭ ᱠᱚᱭ ᱛᱮ ᱡᱚᱢ ᱦᱩᱭᱩᱜ ᱠᱟᱱ ᱛᱟᱭᱟ᱾ ᱟᱨ ᱤᱧ ᱟᱜᱽᱞᱟ ᱡᱚᱱᱚᱢ ᱨᱮ ᱪᱮᱫ ᱤᱧ ᱪᱤᱠᱟ ᱞᱮᱫᱟ, ᱚᱱᱟᱛᱮ ᱨᱟᱡᱟᱧ ᱵᱮᱱᱟᱣ ᱟᱠᱟᱱᱟ᱾ ᱵᱚᱭᱦᱟ, ᱛᱚᱵᱮ ᱠᱷᱟᱱ ᱱᱚᱝᱠᱟᱭ ᱦᱩᱫᱤᱥ ᱠᱮᱫ ᱠᱷᱟᱡ, ᱱᱚᱣᱟ ᱥᱟᱣᱟᱞ ᱫᱚ ᱫᱤᱱᱟᱹᱢ ᱦᱤᱞᱳᱜ ᱩᱱᱤᱭᱟᱜ ᱵᱚᱦᱚᱜ ᱨᱮ ᱜᱩᱨᱞᱟᱹ ᱵᱟᱲᱟᱭ ᱠᱟᱱᱟ ᱡᱮ ᱱᱚᱣᱟ ᱥᱚᱝᱥᱟᱨ ᱨᱮ ᱟᱜᱽᱞᱟ ᱡᱚᱱᱚᱢ ᱨᱮ ᱪᱮᱫ ᱤᱧ ᱪᱤᱠᱟ ᱞᱮᱫ ᱛᱮ ᱨᱟᱡᱟᱧ ᱵᱮᱱᱟᱣ ᱟᱠᱟᱱᱟ᱾ ᱵᱚᱭᱦᱟ, ᱛᱚᱵᱮ ᱠᱷᱟᱱ ᱩᱱᱤ ᱨᱟᱡᱟ ᱫᱚ ᱢᱤᱫ ᱫᱤᱱ ᱟᱡ ᱨᱮᱱ ᱛᱤᱱᱟᱹᱜ ᱢᱚᱱᱛᱨᱤ ᱠᱚ ᱛᱟᱦᱮᱸ ᱠᱟᱱᱟ ᱵᱟᱝ, ᱥᱟᱱᱟᱢᱮ ᱦᱚᱦᱚ ᱡᱟᱨᱣᱟ ᱠᱮᱫ ᱠᱚᱣᱟ᱾ ᱥᱟᱱᱟᱢᱮ ᱦᱚᱦᱚ ᱡᱟᱨᱣᱟ ᱠᱮᱫ ᱠᱚᱣᱟ ᱟᱨᱮ ᱢᱮᱛᱟ ᱠᱚ ᱠᱟᱱᱟ, "ᱢᱤᱫᱴᱮᱡ ᱠᱩᱠᱞᱤᱧ ᱫᱚᱦᱚᱭᱮᱫᱟ ᱟᱯᱮ ᱴᱷᱮᱱ, ᱟᱨ ᱱᱚᱣᱟ ᱯᱮ ᱞᱟᱹᱭᱟᱹᱧᱟᱹ᱾ ᱡᱟᱦᱟᱸᱭ ᱜᱮᱯᱮ ᱞᱟᱹᱭᱟᱹᱧᱟᱹ, ᱩᱱᱠᱩ ᱫᱚᱧ ᱢᱟᱞᱟᱢᱟᱞ ᱩᱛᱟᱹᱨ ᱯᱮᱭᱟ᱾ ᱟᱨ ᱡᱩᱫᱤ ᱵᱟᱯᱮ ᱞᱟᱹᱭ ᱫᱟᱲᱮᱭᱟᱜᱼᱟ, ᱛᱚᱵᱮ ᱠᱷᱟᱱᱤᱧ ᱢᱩᱸᱰᱨᱟᱹ ᱯᱮᱭᱟ ᱟᱨ ᱱᱚᱣᱟ ᱨᱟᱡᱽᱡᱮ ᱨᱮ ᱜᱚᱴᱟᱧ ᱟᱥᱮᱱ ᱯᱮᱭᱟ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ, ᱩᱱ ᱥᱚᱢᱚᱭ ᱨᱟᱡᱟ ᱨᱮᱱ ᱢᱚᱱᱛᱨᱤ ᱨᱟᱡᱟ ᱠᱚ ᱢᱮᱛᱟᱭ ᱠᱟᱱᱟ, "ᱦᱮᱸ ᱢᱟ ᱛᱚᱵᱮ ᱞᱟᱹᱭ ᱢᱮ, ᱪᱮᱫ ᱮᱢ ᱠᱩᱞᱤᱭᱮᱫ ᱞᱮᱭᱟ?" ᱟᱫᱚ ᱵᱚᱭᱦᱟ, ᱱᱚᱝᱠᱟ ᱠᱚ ᱢᱮᱛᱟᱫᱮ ᱠᱷᱟᱡ, ᱩᱱ ᱥᱚᱢᱚᱭ ᱨᱟᱡᱟ ᱟᱡ ᱨᱮᱱ ᱢᱚᱱᱛᱨᱤᱭ ᱢᱮᱛᱟ ᱠᱚ ᱠᱟᱱᱟ, "ᱱᱚᱣᱟ ᱥᱚᱝᱥᱟᱨ ᱨᱮ ᱟᱜᱽᱞᱟ ᱡᱚᱱᱚᱢ ᱨᱮ ᱪᱮᱫ ᱤᱧ ᱪᱤᱠᱟ ᱞᱮᱫ ᱛᱮ ᱨᱟᱡᱟᱧ ᱵᱮᱱᱟᱣ ᱠᱟᱱᱟ, ᱱᱚᱣᱟ ᱞᱟᱹᱭᱟᱹᱧ ᱯᱮ᱾" ᱴᱷᱤᱠ ᱜᱮᱭᱟ? ᱟᱨ ᱱᱚᱣᱟ ᱠᱩᱠᱞᱤ ᱨᱮᱭᱟᱜ ᱛᱮᱞᱟ ᱡᱟᱦᱟᱸᱭ ᱜᱮᱯᱮ ᱮᱢᱚᱜᱼᱟ, ᱩᱱᱤ ᱫᱩᱧ ᱢᱟᱞᱟᱢᱟᱞ ᱩᱛᱟᱹᱨᱮᱭᱟ᱾ ᱟᱨ ᱡᱩᱫᱤ ᱵᱟᱯᱮ ᱞᱟᱹᱭ ᱫᱟᱲᱮᱭᱟᱜᱼᱟ, ᱛᱚᱵᱮ ᱠᱷᱟᱱ ᱢᱩᱸᱰᱨᱟᱹ ᱠᱟᱛᱮ ᱜᱚᱴᱟ ᱨᱟᱡᱽᱡᱚ ᱨᱮᱧ ᱟᱥᱮᱱ ᱯᱮᱭᱟ᱾ ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ ᱟᱡ ᱨᱮᱱ ᱢᱚᱱᱛᱨᱤ ᱠᱚ ᱢᱮᱱᱫᱟ, "ᱴᱷᱤᱠ ᱜᱮᱭᱟ ᱵᱚᱭᱦᱟ᱾" ᱛᱚᱵᱮ ᱠᱷᱟᱱ ᱦᱩᱫᱤᱥ ᱦᱩᱫᱤᱥ ᱛᱮᱠᱚ ᱞᱟᱸᱜᱟ ᱪᱟᱵᱟᱭᱮᱱᱟ, ᱞᱟᱹᱭ ᱛᱷᱚ ᱵᱟᱠᱚ ᱞᱟᱹᱭ ᱫᱟᱲᱮᱜ ᱠᱟᱱᱟ᱾ ᱟᱫᱚ ᱵᱚᱭᱦᱟ, ᱩᱱ ᱥᱚᱢᱚᱭ ᱨᱟᱡᱟ ᱨᱮᱱ ᱢᱚᱱᱛᱨᱤ ᱨᱟᱡᱟ ᱠᱚ ᱢᱮᱛᱟᱭ ᱠᱟᱱᱟ, "6 ᱢᱟᱹᱦᱱᱟᱹ ᱨᱮᱭᱟᱜ ᱥᱚᱢᱚᱭ ᱮᱢᱟ ᱞᱮᱢ, 6 ᱢᱟᱹᱦᱱᱟᱹ ᱵᱟᱫ ᱱᱚᱣᱟ ᱨᱮᱭᱟᱜ ᱛᱮᱞᱟ ᱞᱮ ᱮᱢᱟᱢᱟ ᱡᱮ ᱱᱚᱣᱟ ᱥᱚᱝᱥᱟᱨ ᱨᱮ ᱟᱢ ᱪᱮᱫ ᱮᱢ ᱪᱤᱠᱟ ᱞᱮᱫ ᱛᱮ ᱨᱟᱡᱟᱢ ᱵᱮᱱᱟᱣ ᱠᱟᱱᱟ?" ᱟᱫᱚ ᱵᱚᱭᱦᱟ, ᱱᱚᱝᱠᱟ ᱠᱚ ᱢᱮᱛᱟ ᱫᱮ ᱠᱷᱟᱡ ᱩᱱ ᱥᱚᱢᱚᱭ ᱨᱟᱡᱟᱭ ᱢᱮᱱᱫᱟ, "ᱴᱷᱤᱠ ᱜᱮᱭᱟ, 6 ᱢᱟᱹᱦᱱᱟᱹ ᱨᱮᱭᱟᱜ ᱥᱚᱢᱚᱭ ᱤᱧ ᱮᱢᱟ ᱯᱮ ᱠᱟᱱᱟ, ᱱᱚᱣᱟ ᱠᱩᱠᱞᱤ ᱨᱮᱭᱟᱜ ᱛᱮᱞᱟ ᱯᱮ ᱞᱟᱹᱭᱟᱹᱧᱟᱹ᱾" ᱟᱫᱚ ᱵᱚᱭᱦᱟ, ᱩᱱ ᱥᱚᱢᱚᱭ ᱢᱚᱱᱛᱨᱤ ᱠᱚ ᱢᱮᱱ ᱠᱮᱫᱟ, "ᱴᱷᱤᱠ ᱜᱮᱭᱟ, 6 ᱢᱟᱹᱦᱱᱟᱹ ᱨᱮᱭᱟᱜ ᱥᱚᱢᱚᱭ ᱮᱢᱟᱣᱟᱞᱮᱢ, ᱱᱚᱣᱟ ᱠᱩᱠᱞᱤ ᱨᱮᱭᱟᱜ ᱛᱮᱞᱟ ᱞᱮ ᱞᱟᱹᱭ ᱟᱢᱟ᱾" ᱵᱚᱭᱦᱟ, ᱛᱚᱵᱮ ᱠᱷᱟᱱ ᱩᱱᱠᱩ ᱢᱚᱱᱛᱨᱤ ᱚᱲᱟᱜ ᱛᱮᱠᱚ ᱦᱮᱡ ᱮᱱᱟ ᱟᱨ ᱚᱲᱟᱜ ᱛᱮ ᱦᱮᱡ ᱠᱟᱛᱮ ᱠᱚ ᱜᱟᱞᱢᱟᱨᱟᱜ ᱠᱟᱱᱟ, "ᱱᱚᱣᱟ ᱠᱩᱠᱞᱤ ᱨᱮᱭᱟᱜ ᱛᱮᱞᱟ ᱫᱚ ᱪᱤᱠᱟ ᱵᱚᱱ ᱞᱟᱹᱭᱟ? ᱟᱢ ᱵᱟᱲᱟᱭᱟ?" ᱩᱱᱤ ᱦᱚᱸᱭ ᱢᱮᱱᱫᱟ, "ᱤᱧ ᱫᱚ ᱵᱟᱹᱧ ᱵᱟᱲᱟᱭᱟ᱾ ᱟᱢ ᱵᱟᱲᱟᱭᱟ?" ᱩᱱᱤ ᱦᱚᱸᱭ ᱢᱮᱱᱫᱟ, "ᱤᱧ ᱫᱚ ᱵᱟᱹᱧ ᱵᱟᱲᱟᱭᱟ᱾" ᱟᱫᱚ ᱵᱚᱭᱦᱟ ᱠᱚ ᱜᱟᱞᱢᱟᱨᱟᱜ ᱠᱟᱱᱟ, "6 ᱢᱟᱹᱦᱱᱟᱹ ᱢᱟ ᱢᱤᱫ ᱜᱷᱟᱹᱲᱤ ᱛᱮ ᱦᱩᱭ ᱜᱚᱫᱚᱜᱼᱟ, ᱟᱨ ᱡᱩᱫᱤ ᱵᱟᱵᱚᱱ ᱞᱟᱹᱭ ᱫᱟᱲᱮᱭᱟᱜᱼᱟ, ᱛᱚᱵᱮ ᱠᱷᱟᱱ ᱨᱟᱡᱟ ᱫᱚ ᱟᱹᱰᱤ ᱟᱸᱴᱮ ᱞᱟᱡᱟ ᱯᱟᱲᱟ ᱵᱚᱱᱟ᱾" ᱵᱚᱭᱦᱟ, ᱛᱚᱵᱮ ᱠᱷᱟᱱ ᱢᱤᱫᱴᱮᱱ ᱢᱚᱱᱛᱨᱤ ᱫᱚᱭ ᱢᱮᱱᱮᱫ ᱠᱟᱱ ᱛᱟᱠᱚᱣᱟ, "6 ᱢᱟᱹᱦᱱᱟᱹ ᱟᱭᱢᱟ ᱥᱚᱢᱚᱭ ᱠᱟᱱᱟ, ᱴᱮᱱᱥᱚᱱ ᱪᱮᱫᱟᱜ ᱯᱮ ᱦᱟᱛᱟᱣᱮᱫ ᱠᱟᱱ ᱛᱟᱵᱚᱱᱟ?" ᱵᱚᱭᱦᱟ, ᱛᱚᱵᱮ ᱠᱷᱟᱱ ᱱᱚᱝᱠᱟ ᱢᱮᱱ ᱠᱟᱛᱮ ᱩᱱᱠᱩ ᱢᱚᱱᱛᱨᱤ ᱫᱚ ᱟᱠᱚᱣᱟᱜ ᱠᱟᱹᱢᱤ ᱨᱮᱠᱚ ᱞᱟᱜᱟᱣ ᱮᱱᱟ᱾ ᱵᱚᱭᱦᱟ, ᱛᱚᱵᱮ ᱠᱷᱟᱱ 6 ᱢᱟᱹᱦᱱᱟᱹ ᱢᱤᱫ ᱫᱤᱱ ᱵᱟᱝ ᱛᱤᱭᱟᱹᱜ ᱠᱟᱱ ᱛᱟᱦᱮᱱᱟ ᱟᱨ ᱥᱟᱱᱟᱢ ᱢᱚᱱᱛᱨᱤ ᱢᱤᱫ ᱴᱷᱮᱡ ᱠᱚ ᱡᱟᱨᱣᱟᱭᱮᱱᱟ ᱟᱨ ᱡᱟᱨᱣᱟ ᱠᱟᱛᱮ ᱠᱚ ᱠᱩᱞᱤᱜ ᱠᱟᱱᱟ, "ᱢᱟ ᱞᱟᱹᱭ ᱢᱮ, ᱨᱟᱡᱟᱣᱟᱜ ᱠᱩᱠᱞᱤ ᱨᱮᱭᱟᱜ ᱛᱮᱞᱟ ᱫᱚᱢ ᱵᱩᱡᱽ ᱧᱟᱢ ᱠᱮᱫᱟ ᱥᱮ ᱵᱟᱝ?" ᱵᱚᱭᱦᱟ, ᱛᱚᱵᱮ ᱠᱷᱟᱱ ᱩᱱᱤ ᱦᱚᱸᱭ ᱢᱮᱱᱫᱟ, "ᱵᱟᱹᱧ ᱵᱩᱡᱽ ᱧᱟᱢ ᱠᱟᱜᱼᱟ᱾" ᱱᱩᱭ ᱦᱚᱸᱭ ᱢᱮᱱᱫᱟ, "ᱵᱟᱹᱧ ᱵᱩᱡᱽ ᱧᱟᱢ ᱠᱟᱜᱼᱟ᱾" ᱦᱟᱹᱱᱤ ᱦᱚᱸᱭ ᱢᱮᱱᱫᱟ, "ᱵᱟᱹᱧ ᱵᱩᱡᱽ ᱧᱟᱢ ᱠᱟᱜᱼᱟ᱾" ᱵᱚᱭᱦᱟ, ᱛᱚᱵᱮ ᱠᱷᱟᱱ ᱥᱟᱱᱟᱢ ᱦᱚᱲ ᱠᱚ ᱢᱮᱱᱫᱟ, "ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾" ᱟᱫᱚ ᱵᱚᱭᱦᱟ, ᱡᱚᱦᱟ ᱪᱟᱯᱚ ᱠᱟᱛᱮ ᱠᱚ ᱫᱩᱲᱩᱵ ᱛᱷᱤᱨ ᱮᱱᱟ᱾ ᱵᱚᱭᱦᱟ, ᱛᱚᱵᱮ ᱠᱷᱟᱱ ᱢᱤᱫᱴᱮᱡ ᱦᱟᱲᱟᱢ ᱦᱚᱲ ᱫᱚᱭ ᱧᱟᱢ ᱠᱮᱫ ᱠᱚᱣᱟ, ᱟᱫᱚᱭ ᱢᱮᱛᱟ ᱠᱚ ᱠᱟᱱᱟ, "ᱵᱮᱴᱟ, ᱡᱚᱦᱟ ᱪᱟᱯᱚ ᱠᱟᱛᱮ ᱪᱮᱫᱟᱜ ᱯᱮ ᱫᱩᱲᱩᱵ ᱛᱷᱤᱨ ᱠᱟᱱᱟ? ᱪᱮᱫ ᱠᱟᱛᱷᱟ ᱠᱟᱱᱟ?" ᱟᱫᱚ ᱵᱚᱭᱦᱟ, ᱩᱱ ᱥᱚᱢᱚᱭ ᱠᱚ ᱞᱟᱹᱭᱟᱭ ᱠᱟᱱᱟ ᱩᱱᱤ ᱦᱟᱲᱟᱢ ᱦᱚᱲ, "ᱟᱞᱮ ᱨᱮᱱ ᱨᱟᱡᱟ ᱢᱤᱫᱴᱮᱡ ᱮ ᱠᱩᱠᱞᱤ ᱟᱠᱟᱫ ᱞᱮᱭᱟ, ᱟᱨ ᱡᱩᱫᱤ ᱵᱟᱞᱮ ᱞᱟᱹᱭ ᱫᱟᱲᱮᱭᱟᱜᱼᱟ, ᱛᱚᱵᱮ ᱠᱷᱟᱱ ᱢᱩᱸᱰᱨᱟᱹ ᱞᱮᱭᱟᱭ ᱟᱨ ᱜᱚᱴᱟ ᱨᱟᱡᱽᱡᱚᱭ ᱟᱥᱮᱱ ᱞᱮᱭᱟ᱾" ᱟᱫᱚ ᱵᱚᱭᱦᱟ, ᱱᱚᱝᱠᱟ ᱠᱚ ᱞᱟᱹᱭ ᱟᱫᱮ ᱠᱷᱟᱡ, ᱩᱱ ᱥᱚᱢᱚᱭ ᱩᱱᱤ ᱦᱟᱲᱟᱢ ᱦᱚᱲ ᱩᱱᱠᱩ ᱢᱚᱱᱛᱨᱤᱭ ᱢᱮᱛᱟ ᱠᱚ ᱠᱟᱱᱟ, "ᱵᱮᱴᱟ, ᱪᱮᱫ ᱮ ᱠᱩᱞᱤ ᱟᱠᱟᱫ ᱯᱮᱭᱟ? ᱢᱟ ᱞᱟᱹᱭ ᱯᱮ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ, ᱩᱱ ᱥᱚᱢᱚᱭ ᱩᱱᱠᱩ ᱢᱚᱱᱛᱨᱤ ᱩᱱᱤ ᱦᱟᱲᱟᱢ ᱦᱚᱲ ᱠᱚ ᱞᱟᱹᱭᱟᱭ ᱠᱟᱱᱟ, ᱨᱟᱡᱟᱭ ᱢᱮᱱᱮᱫ ᱠᱟᱱ ᱛᱟᱞᱮᱭᱟ, ᱟᱜᱽᱞᱟ ᱡᱚᱱᱚᱢ ᱨᱮ ᱤᱧ ᱪᱮᱫ ᱤᱧ ᱪᱤᱠᱟ ᱞᱮᱫ ᱛᱮ ᱱᱤᱛᱚᱜ ᱨᱟᱡᱟᱧ ᱵᱮᱱᱟᱣ ᱠᱟᱱᱟ, ᱱᱚᱣᱟ ᱞᱟᱹᱭᱟᱹᱧ ᱯᱮ᱾ ᱟᱫᱚ ᱵᱚᱭᱦᱟ, ᱱᱚᱝᱠᱟ ᱠᱚ ᱞᱟᱹᱭ ᱤᱫᱤ ᱠᱷᱟᱡ, ᱩᱱ ᱥᱚᱢᱚᱭ ᱩᱱᱤ ᱦᱟᱲᱟᱢ ᱦᱚᱲᱮ ᱢᱮᱱᱫᱟ, ᱱᱮᱜᱼᱮ ᱱᱤᱭᱟᱹ ᱠᱟᱛᱷᱟ, ᱱᱚᱣᱟ ᱢᱟ ᱤᱧ ᱜᱤᱧ ᱞᱟᱹᱭᱟᱭ, ᱪᱚᱞᱚ ᱤᱫᱤᱭᱤᱧ ᱯᱮ ᱨᱟᱡᱟ ᱴᱷᱮᱱ᱾ ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ, ᱩᱱᱠᱩ ᱢᱚᱱᱛᱨᱤ ᱠᱚ ᱢᱮᱱᱫᱟ, ᱦᱮᱸ, ᱪᱚᱞᱚ ᱞᱮ ᱤᱫᱤ ᱢᱮᱭᱟ᱾ ᱟᱫᱚ ᱵᱚᱭᱦᱟ, ᱩᱱᱤ ᱦᱟᱲᱟᱢ ᱦᱚᱲ ᱨᱟᱡᱟ ᱴᱷᱮᱱ ᱠᱚ ᱤᱫᱤ ᱠᱮᱫᱮᱭᱟ ᱟᱨ ᱨᱟᱡᱟ ᱠᱚ ᱢᱮᱛᱟᱭ ᱠᱟᱱᱟ, ᱨᱟᱡᱟ, ᱡᱟᱦᱟᱸ ᱟᱢ ᱟᱞᱮ ᱴᱷᱮᱱ ᱠᱩᱠᱞᱤᱢ ᱫᱚᱦᱚ ᱞᱮᱫ, ᱚᱱᱟ ᱢᱟ ᱱᱩᱭ ᱦᱟᱲᱟᱢ ᱦᱚᱲ ᱜᱮᱭ ᱞᱟᱹᱭᱟᱢ, ᱟᱞᱮ ᱫᱚ ᱪᱮᱫ ᱞᱮ ᱞᱟᱹᱭᱟᱢᱟ? ᱟᱫᱚ ᱵᱚᱭᱦᱟ, ᱨᱟᱡᱟ ᱱᱚᱝᱠᱟ ᱠᱚ ᱢᱮᱛᱟᱫᱮ ᱠᱷᱟᱡ, ᱨᱟᱡᱟᱭ ᱢᱮᱱᱫᱟ, ᱴᱷᱤᱠ ᱜᱮᱭᱟ, ᱤᱧ ᱫᱚ ᱠᱩᱠᱞᱤ ᱨᱮᱭᱟᱜ ᱛᱮᱞᱟ ᱥᱮ ᱢᱚᱛᱞᱚᱵ ᱡᱟᱦᱟᱸᱭ ᱜᱮᱯᱮ ᱞᱟᱹᱭ᱾ ᱟᱫᱚ ᱵᱚᱭᱦᱟ, ᱩᱱ ᱥᱚᱢᱚᱭ ᱩᱱᱠᱩ ᱠᱚ ᱢᱮᱱᱫᱟ, ᱢᱟ ᱛᱚᱵᱮ ᱜᱚᱲᱚᱢᱵᱟ, ᱞᱟᱹᱭᱟᱭ ᱢᱮ᱾ ᱟᱫᱚ ᱵᱚᱭᱦᱟ, ᱩᱱ ᱥᱚᱢᱚᱭ ᱩᱱᱤ ᱦᱟᱲᱟᱢ ᱦᱚᱲ ᱩᱱᱤ ᱨᱟᱡᱟᱭ ᱢᱮᱛᱟᱭ ᱠᱟᱱᱟ, ᱵᱮᱴᱟ, ᱱᱚᱣᱟ ᱠᱩᱠᱞᱤ ᱨᱮᱭᱟᱜ ᱛᱮᱞᱟ ᱫᱚ ᱤᱧ ᱜᱤᱧ ᱞᱟᱹᱭ ᱠᱮᱢᱟ, ᱢᱮᱱᱠᱷᱟᱱ ᱵᱟᱹᱧ ᱞᱟᱹᱭᱟᱢᱟ᱾ ᱪᱮᱫᱟᱜ ᱥᱮ ᱮᱱᱛᱮᱫ ᱱᱚᱣᱟ ᱨᱮᱭᱟᱜ ᱢᱤᱫᱴᱮᱡ ᱠᱟᱨᱚᱱ ᱢᱮᱱᱟᱜᱼᱟ᱾ ᱟᱢ ᱫᱚ ᱱᱚᱣᱟ ᱠᱩᱠᱞᱤ ᱨᱮᱭᱟᱜ ᱛᱮᱞᱟ ᱫᱚ ᱢᱤᱫᱴᱮᱡ ᱥᱟᱹᱫᱷᱩᱭ ᱞᱟᱹᱭᱟᱢᱟ, ᱟᱨ ᱩᱱᱤ ᱥᱟᱹᱫᱷᱩ ᱫᱚ ᱯᱩᱨᱩᱵ ᱱᱟᱠᱷᱟ ᱵᱩᱨᱩ ᱟᱲᱮ ᱨᱮᱭ ᱛᱟᱦᱮᱱ ᱠᱟᱱᱟ᱾ ᱩᱱᱤ ᱥᱟᱹᱫᱷᱩ ᱫᱚ ᱛᱚᱨᱚᱡ ᱜᱮᱭ ᱡᱚᱢᱟ, ᱛᱚᱨᱚᱡ ᱜᱮᱛᱟᱭ ᱡᱚᱢ ᱧᱩ᱾ ᱴᱷᱤᱠ ᱜᱮᱭᱟ, ᱩᱱᱤ ᱥᱟᱞᱟᱜ ᱧᱟᱯᱟᱢᱚᱜ ᱢᱮ, ᱱᱚᱣᱟ ᱠᱩᱠᱞᱤ ᱨᱮᱭᱟᱜ ᱛᱮᱞᱟ ᱫᱚ ᱩᱱᱤ ᱜᱮᱭ ᱞᱟᱹᱭᱟᱢᱟ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ, ᱨᱟᱡᱟ ᱫᱚ ᱟᱭᱟᱜ ᱨᱟᱡᱽᱡᱚ ᱟᱡ ᱨᱮᱱ ᱢᱚᱱᱛᱨᱤ ᱡᱤᱢᱟᱹ ᱦᱚᱴᱚᱣᱟᱜ ᱠᱚᱣᱟ ᱟᱨ ᱩᱱᱤ ᱥᱟᱹᱫᱷᱩ ᱴᱷᱮᱱᱮ ᱢᱚᱸᱰᱷᱟᱭᱮᱱᱟ᱾ ᱵᱚᱭᱦᱟ, ᱛᱚᱵᱮ ᱠᱷᱟᱱ ᱩᱱᱤ ᱨᱟᱡᱟ ᱫᱚ ᱯᱩᱨᱩᱵ ᱱᱟᱠᱷᱟ ᱨᱮ ᱡᱟᱦᱟᱸᱭ ᱥᱟᱹᱫᱷᱩᱭ ᱞᱟᱹᱭ ᱤᱫᱤ ᱛᱟᱦᱮᱱ, ᱩᱱᱤ ᱥᱟᱹᱫᱷᱩ ᱴᱷᱮᱱᱮ ᱪᱟᱞᱟᱣ ᱮᱱᱟ ᱟᱨ ᱪᱟᱞᱟᱣ ᱠᱟᱛᱮ ᱩᱱᱤ ᱥᱟᱹᱫᱷᱩᱭ ᱢᱮᱛᱟᱭ ᱠᱟᱱᱟ, ᱟᱜᱽᱞᱟ ᱡᱚᱱᱚᱢ ᱨᱮ ᱤᱧ ᱪᱮᱫ ᱤᱧ ᱪᱤᱠᱟ ᱞᱮᱫ ᱛᱮ ᱚᱱᱟᱛᱮ ᱱᱚᱣᱟ ᱥᱚᱝᱥᱟᱨ ᱨᱮ ᱨᱟᱡᱟᱧ ᱵᱮᱱᱟᱣ ᱠᱟᱱᱟ? ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ, ᱩᱱ ᱥᱚᱢᱚᱭ ᱩᱱᱤ ᱥᱟᱹᱫᱷᱩᱭ ᱢᱮᱱᱫᱟ, ᱵᱮᱴᱟ, ᱱᱚᱣᱟ ᱨᱮᱭᱟᱜ ᱛᱮᱞᱟ ᱫᱚ ᱤᱧ ᱫᱚ ᱵᱟᱹᱧ ᱞᱟᱹᱭ ᱫᱟᱲᱮᱭᱟᱢᱟ᱾ ᱱᱚᱣᱟ ᱨᱮᱭᱟᱜ ᱛᱮᱞᱟ ᱫᱚ ᱛᱷᱚᱲᱟ ᱜᱟᱱ ᱞᱟᱦᱟ ᱥᱮᱫ ᱪᱟᱞᱟᱜ ᱢᱮ, ᱚᱱᱛᱮ ᱨᱮ ᱦᱟᱸᱜ ᱢᱤᱫᱴᱮᱡ ᱥᱟᱹᱫᱷᱩᱢ ᱧᱟᱢᱮᱭᱟ᱾ ᱩᱱᱤ ᱥᱟᱹᱫᱷᱩ ᱫᱚ ᱥᱮᱸᱜᱮᱞ ᱜᱮᱭ ᱡᱚᱢᱟ, ᱢᱟᱱᱮ ᱥᱮᱸᱜᱮᱞ ᱜᱮᱛᱟᱭ ᱡᱚᱢ ᱧᱩ᱾ ᱴᱷᱤᱠ ᱜᱮᱭᱟ, ᱩᱱᱤ ᱥᱟᱞᱟᱜ ᱧᱟᱯᱟᱢᱚᱜ ᱢᱮ, ᱩᱱᱤ ᱜᱮ ᱦᱟᱸᱜ ᱱᱚᱣᱟ ᱨᱮᱭᱟᱜ ᱛᱮᱞᱟ ᱫᱚᱭ ᱞᱟᱹᱭ ᱟᱢᱟ᱾ ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱨᱟᱡᱟ ᱫᱚ ᱛᱟᱲᱟᱢᱮ ᱞᱟᱜᱟᱣ ᱮᱱᱟ᱾ ᱟᱫᱚ ᱵᱚᱭᱦᱟ, ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱩᱱᱤ ᱥᱟᱹᱫᱷᱩ ᱴᱷᱮᱱᱮ ᱛᱤᱭᱟᱹᱜ ᱠᱮᱫᱟ᱾ ᱟᱫᱚ ᱵᱚᱭᱦᱟ, ᱛᱤᱭᱟᱹᱜ ᱠᱟᱛᱮ ᱩᱱᱤ ᱥᱟᱹᱫᱷᱩ ᱨᱟᱡᱟᱭ ᱢᱮᱛᱟᱭ ᱠᱟᱱᱟ, ᱵᱮᱴᱟ, ᱪᱮᱫ ᱞᱟᱹᱜᱤᱫ ᱮᱢ ᱦᱮᱡ ᱮᱱᱟ? ᱢᱟ ᱞᱟᱹᱭ ᱢᱮ᱾ ᱟᱫᱚ ᱵᱚᱭᱦᱟ, ᱩᱱ ᱥᱚᱢᱚᱭ ᱩᱱᱤ ᱨᱟᱡᱟ ᱩᱱᱤ ᱥᱟᱹᱫᱷᱩᱭ ᱞᱟᱹᱭᱟᱭ ᱠᱟᱱᱟ, ᱟᱜᱽᱞᱟ ᱡᱚᱱᱚᱢ ᱨᱮ ᱤᱧ ᱪᱮᱫ ᱤᱧ ᱪᱤᱠᱟ ᱞᱮᱫ ᱛᱮ ᱱᱚᱣᱟ ᱥᱚᱝᱥᱟᱨ ᱨᱮ ᱨᱟᱡᱟᱧ ᱵᱮᱱᱟᱣ ᱠᱟᱱᱟ, ᱚᱱᱟ ᱞᱟᱹᱭᱟᱹᱧ ᱢᱮ᱾ ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ, ᱩᱱ ᱥᱚᱢᱚᱭ ᱩᱱᱤ ᱥᱟᱹᱫᱷᱩᱭ ᱢᱮᱱᱫᱟ, ᱵᱮᱴᱟ, ᱱᱚᱣᱟ ᱠᱩᱠᱞᱤ ᱨᱮᱭᱟᱜ ᱛᱮᱞᱟ ᱫᱚᱧ ᱞᱟᱹᱭ ᱠᱮᱢᱟ, ᱢᱮᱱᱠᱷᱟᱱ ᱞᱟᱹᱭ ᱵᱟᱝ ᱜᱟᱱᱚᱜᱼᱟ᱾ ᱴᱷᱤᱠ ᱜᱮᱭᱟ, ᱟᱢ ᱫᱚ ᱛᱷᱚᱲᱟ ᱜᱟᱱ ᱟᱨᱦᱚᱸ ᱞᱟᱦᱟ ᱥᱮᱫ ᱪᱟᱞᱟᱜ ᱢᱮ᱾ ᱚᱱᱛᱮ ᱨᱮᱦᱚᱸ ᱢᱤᱫᱴᱮᱡ ᱟᱛᱳᱢ ᱧᱟᱢᱟ, ᱴᱷᱤᱠ ᱜᱮᱭᱟ? ᱟᱨ ᱚᱱᱟ ᱟᱛᱳ ᱨᱮᱱ ᱢᱤᱫᱴᱮᱡ ᱠᱚᱲᱟ, ᱡᱟᱦᱟᱸᱭᱟᱜ ᱧᱩᱛᱩᱢ ᱫᱚ ᱠᱟᱱᱟ ᱥᱚᱧᱡᱚᱭ, ᱩᱱᱤ ᱨᱮᱱ ᱵᱟᱹᱦᱩ ᱫᱚ ᱦᱟᱢᱟᱞ ᱦᱚᱲᱢᱚ ᱢᱮᱱᱟᱭᱟ ᱟᱨ ᱜᱟᱯᱟ ᱢᱮᱭᱟᱝ ᱜᱮ ᱦᱟᱸᱜ ᱜᱤᱫᱽᱨᱟᱹ ᱫᱚᱭ ᱦᱩᱭᱩᱜ ᱛᱟᱭᱟ᱾ ᱢᱮᱱᱠᱷᱟᱱ ᱜᱤᱫᱽᱨᱟᱹ ᱦᱩᱭ ᱠᱟᱛᱮ ᱡᱟᱹᱥᱛᱤ ᱜᱷᱟᱹᱲᱤᱡ ᱫᱚ ᱵᱟᱭ ᱛᱟᱦᱮᱱᱟ᱾ ᱩᱱᱤ ᱜᱤᱫᱽᱨᱟᱹ ᱫᱚ ᱦᱟᱸᱜ ᱩᱱ ᱦᱤᱞᱳᱜ ᱜᱮᱭ ᱵᱚᱸᱜᱟ ᱛᱟᱞᱟᱜᱼᱟ ᱟᱨ ᱵᱚᱸᱜᱟ ᱛᱟᱞᱟ ᱠᱟᱛᱮ ᱥᱚᱥᱟᱱ ᱜᱷᱟᱴ ᱠᱚ ᱤᱫᱤ ᱦᱚᱴᱚ ᱠᱟᱭᱟ ᱟᱨ ᱥᱚᱥᱟᱱ ᱜᱷᱟᱴ ᱤᱫᱤ ᱦᱚᱴᱚ ᱠᱟᱛᱮ ᱩᱱᱤ ᱜᱤᱫᱽᱨᱟᱹ ᱠᱚ ᱛᱚᱯᱟ ᱠᱟᱭᱟ᱾ ᱟᱨ ᱛᱚᱯᱟ ᱵᱟᱲᱟ ᱠᱟᱛᱮ, ᱦᱚᱲ ᱠᱚ ᱦᱮᱡ ᱥᱟᱢᱴᱟᱣ ᱵᱟᱲᱟ ᱠᱟᱛᱮ, ᱟᱢ ᱫᱚ ᱵᱟᱹᱭ ᱵᱟᱹᱭ ᱛᱮ ᱪᱟᱞᱟᱜ ᱢᱮ ᱟᱨ ᱪᱟᱞᱟᱣ ᱠᱟᱛᱮ ᱩᱱᱤ ᱜᱤᱫᱽᱨᱟᱹ ᱫᱚ ᱞᱟ ᱩᱴᱠᱟᱹᱣᱮᱢ᱾ ᱩᱱᱤ ᱜᱤᱫᱽᱨᱟᱹ ᱜᱮ ᱦᱟᱸᱜ ᱟᱢᱟᱜ ᱠᱩᱠᱞᱤ ᱨᱮᱭᱟᱜ ᱛᱮᱞᱟ ᱫᱚᱭ ᱞᱟᱹᱭ ᱟᱢᱟ᱾ ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱨᱟᱡᱟ ᱫᱚ ᱟᱨᱦᱚᱸ ᱛᱟᱲᱟᱢᱮ ᱞᱟᱜᱟᱣ ᱮᱱᱟ᱾ ᱟᱫᱚ ᱵᱚᱭᱦᱟ, ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱚᱱᱟ ᱟᱛᱳᱭ ᱛᱤᱭᱟᱹᱜ ᱠᱮᱫᱟ᱾ ᱛᱚᱵᱮ ᱵᱚᱭᱦᱟ, ᱥᱚᱧᱡᱚᱭ ᱛᱟᱠᱚᱣᱟᱜ ᱚᱲᱟᱜ ᱥᱟᱢᱟᱝ ᱨᱮᱜᱮ ᱢᱤᱫᱴᱮᱡ ᱪᱟᱵᱩᱛᱨᱟ ᱛᱟᱦᱮᱸ ᱠᱟᱱᱟ᱾ ᱚᱱᱟ ᱪᱟᱵᱩᱛᱨᱟ ᱨᱮᱜᱮ ᱩᱱᱤ ᱨᱟᱡᱟ ᱫᱚᱭ ᱫᱩᱲᱩᱵ ᱟᱠᱟᱱ ᱛᱟᱦᱮᱱᱟ᱾ ᱵᱚᱭᱦᱟ, ᱛᱚᱵᱮ ᱠᱷᱟᱱ ᱢᱤᱫ ᱜᱷᱟᱹᱲᱤ ᱵᱟᱫ ᱥᱚᱧᱡᱚᱭᱮ ᱩᱰᱩᱠ ᱮᱱᱟ ᱟᱨ ᱩᱱᱤ ᱨᱟᱡᱟᱭ ᱢᱮᱛᱟᱭ ᱠᱟᱱᱟ, ᱵᱚᱭᱦᱟ, ᱱᱟᱣᱟ ᱜᱤᱧ ᱧᱮᱞᱮᱫ ᱢᱮᱭᱟ, ᱚᱠᱟᱨᱮᱱ ᱠᱟᱱᱟᱢ ᱟᱨ ᱪᱮᱫ ᱞᱟᱹᱜᱤᱫ ᱮᱢ ᱦᱮᱡ ᱟᱠᱟᱱᱟ? ᱟᱫᱚ ᱵᱚᱭᱦᱟ, ᱩᱱ ᱥᱚᱢᱚᱭ ᱩᱱᱤ ᱨᱟᱡᱟ ᱥᱚᱧᱡᱚᱭᱮ ᱢᱮᱛᱟᱭ ᱠᱟᱱᱟ, ᱵᱚᱭᱦᱟ, ᱤᱧ ᱫᱚ ᱢᱤᱫᱴᱮᱡ ᱨᱟᱡᱟ ᱠᱟᱹᱱᱟᱹᱧ ᱟᱨ ᱟᱢ ᱜᱮ ᱥᱚᱧᱡᱚᱭ ᱠᱚ ᱢᱮᱛᱟᱢᱟ? ᱟᱫᱚ ᱵᱚᱭᱦᱟ, ᱩᱱ ᱥᱚᱢᱚᱭ ᱩᱱᱤᱭ ᱢᱮᱱᱫᱟ, ᱦᱮᱸ, ᱤᱧ ᱜᱮ ᱥᱚᱧᱡᱚᱭ ᱠᱚ ᱢᱤᱛᱟᱹᱧᱟ᱾ ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ ᱩᱱ ᱥᱚᱢᱚᱭ ᱨᱟᱡᱟ ᱩᱱᱤ ᱥᱚᱧᱡᱚᱭᱮ ᱢᱮᱛᱟᱭ ᱠᱟᱱᱟ, ᱵᱚᱭᱦᱟ, ᱟᱢᱨᱮᱱ ᱵᱟᱹᱦᱩ ᱫᱚ ᱦᱟᱢᱟᱞ ᱦᱚᱲᱢᱚ ᱢᱮᱱᱟᱭᱟ, ᱦᱮᱸ ᱥᱮ ᱵᱟᱝ? ᱟᱨ ᱜᱟᱯᱟ ᱢᱮᱭᱟᱝ ᱜᱮ ᱦᱟᱸᱜ ᱜᱤᱫᱽᱨᱟᱹ ᱫᱚᱭ ᱦᱩᱭᱩᱜ ᱛᱟᱭᱟ, ᱠᱚᱲᱟ ᱜᱤᱫᱽᱨᱟᱹ᱾ ᱢᱮᱱᱠᱷᱟᱱ ᱩᱱᱤ ᱜᱤᱫᱽᱨᱟᱹ ᱡᱟᱹᱥᱛᱤ ᱜᱷᱟᱹᱲᱤᱡ ᱫᱚ ᱵᱟᱭ ᱛᱟᱦᱮᱱᱟ, ᱢᱤᱫ ᱜᱷᱟᱹᱲᱤ ᱜᱮᱭ ᱛᱟᱦᱮᱱᱟ᱾ ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱥᱚᱧᱡᱚᱭᱮ ᱢᱮᱱᱫᱟ, ᱪᱮᱫ ᱮ ᱢᱮᱱ ᱠᱮᱫᱟ? ᱢᱤᱫ ᱜᱷᱟᱹᱲᱤ ᱜᱮᱭ ᱛᱟᱦᱮᱱᱟ, ᱪᱮᱫ ᱞᱟᱹᱜᱤᱫ? ᱟᱫᱚ ᱵᱚᱭᱦᱟ, ᱩᱱ ᱥᱚᱢᱚᱭ ᱩᱱᱤ ᱨᱟᱡᱟᱭ ᱢᱮᱱᱫᱟ, ᱵᱮᱴᱟ, ᱱᱚᱣᱟ ᱫᱚ ᱤᱧ ᱫᱚ ᱵᱟᱹᱧ ᱞᱟᱹᱭ ᱫᱟᱲᱮ ᱠᱮᱭᱟ᱾ ᱛᱚᱵᱮ ᱵᱚᱭᱦᱟ, ᱥᱟᱹᱨᱤᱜᱮ 2-3 ᱫᱤᱱ ᱵᱟᱫ ᱥᱚᱧᱡᱚᱭ ᱨᱮᱱ ᱵᱟᱹᱦᱩ ᱨᱮᱱ ᱜᱤᱫᱽᱨᱟᱹ ᱫᱚᱭ ᱡᱚᱱᱚᱢ ᱮᱱᱟ᱾ ᱟᱫᱚ ᱵᱚᱭᱦᱟ, ᱡᱚᱱᱚᱢ ᱠᱟᱛᱮ ᱥᱟᱹᱨᱤᱜᱮ ᱡᱟᱹᱥᱛᱤ ᱜᱷᱟᱹᱲᱤᱡ ᱫᱚ ᱵᱟᱭ ᱛᱟᱦᱮᱸ ᱠᱟᱱᱟ᱾ ᱩᱱᱤ ᱥᱟᱹᱫᱷᱩ ᱪᱮᱫ ᱞᱮᱠᱟᱭ ᱞᱟᱹᱭ ᱞᱮᱜᱼᱟ, ᱚᱱᱠᱟ ᱜᱮ ᱦᱩᱭᱱᱟ᱾ ᱩᱱᱤ ᱜᱤᱫᱽᱨᱟᱹ ᱫᱚ ᱢᱤᱫ ᱜᱷᱟᱹᱲᱤ ᱵᱟᱫ ᱠᱷᱟᱡ ᱜᱮ ᱵᱚᱸᱜᱟ ᱛᱟᱞᱟᱭᱮᱱᱟ᱾ ᱟᱫᱚ ᱵᱚᱭᱦᱟᱭ ᱵᱚᱸᱜᱟ ᱛᱟᱞᱟᱭᱮᱱ ᱠᱷᱟᱱ ᱩᱱᱤ ᱜᱤᱫᱽᱨᱟᱹ ᱫᱚ ᱥᱚᱥᱟᱱ ᱜᱷᱟᱴ ᱛᱮᱠᱚ ᱤᱫᱤ ᱠᱮᱫᱮᱭᱟ ᱟᱨ ᱤᱫᱤ ᱠᱟᱛᱮ ᱠᱚ ᱛᱚᱯᱟ ᱠᱟᱫᱮᱭᱟ᱾ ᱵᱚᱭᱦᱟ, ᱛᱚᱵᱮ ᱠᱷᱟᱱ ᱦᱚᱲ ᱠᱚᱠᱚ ᱥᱟᱢᱴᱟᱣ ᱵᱟᱲᱟᱭᱮᱱᱟ᱾ ᱥᱟᱢᱴᱟᱣ ᱵᱟᱲᱟ ᱠᱟᱛᱮ ᱩᱱᱤ ᱨᱟᱡᱟ ᱫᱚ ᱵᱟᱹᱭ ᱵᱟᱹᱭ ᱛᱮᱭ ᱪᱟᱞᱟᱣ ᱮᱱᱟ ᱟᱨ ᱪᱟᱞᱟᱣ ᱠᱟᱛᱮ ᱩᱱᱤ ᱜᱤᱫᱽᱨᱟᱹ ᱫᱚᱭ ᱞᱟ ᱩᱴᱠᱟᱹᱣ ᱠᱮᱫᱮᱭᱟ᱾ ᱵᱚᱭᱦᱟ, ᱛᱚᱵᱮ ᱠᱷᱟᱱᱮ ᱞᱟ ᱩᱴᱠᱟᱹᱣ ᱠᱮᱫᱮ ᱠᱷᱟᱡ ᱩᱱᱤ ᱜᱤᱫᱽᱨᱟᱹ ᱫᱚ ᱡᱤᱣᱮᱫ ᱜᱮᱭ ᱧᱟᱢ ᱠᱮᱫᱮᱭᱟ᱾ ᱟᱫᱚ ᱵᱚᱭᱦᱟ, ᱡᱤᱣᱮᱫ ᱜᱮᱭ ᱧᱟᱢ ᱠᱮᱫᱮ ᱠᱷᱟᱡ, ᱩᱱ ᱥᱚᱢᱚᱭ ᱩᱱᱤ ᱜᱤᱫᱽᱨᱟᱹ ᱨᱟᱡᱟᱭ ᱢᱮᱛᱟᱭ ᱠᱟᱱᱟ, "ᱪᱮᱫ ᱞᱟᱹᱜᱤᱫ ᱮᱢ ᱞᱟ ᱩᱴᱠᱟᱹᱣ ᱠᱤᱫᱤᱧᱟ? ᱢᱟ ᱞᱟᱹᱭ ᱢᱮ᱾" ᱟᱫᱚ ᱵᱚᱭᱦᱟ, ᱩᱱ ᱥᱚᱢᱚᱭ ᱨᱟᱡᱟ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱢᱤᱫᱴᱮᱡ ᱠᱩᱠᱞᱤ ᱨᱮᱭᱟᱜ ᱛᱮᱞᱟ ᱤᱧ ᱫᱩᱧ ᱠᱷᱚᱡᱚᱜ ᱠᱟᱱᱟ, ᱟᱨ ᱱᱚᱣᱟ ᱠᱩᱠᱞᱤ ᱨᱮᱭᱟᱜ ᱛᱮᱞᱟ ᱚᱠᱚᱭ ᱦᱚᱸ ᱵᱟᱠᱚ ᱞᱟᱹᱭ ᱫᱟᱲᱮᱭᱟᱹᱧ ᱠᱟᱱᱟ᱾ ᱟᱫᱚ ᱠᱚ ᱢᱮᱱᱫᱟ ᱥᱮ ᱪᱮᱫ, ᱱᱚᱣᱟ ᱠᱩᱠᱞᱤ ᱨᱮᱭᱟᱜ ᱛᱮᱞᱟ ᱫᱚ ᱟᱢᱜᱮᱢ ᱵᱟᱲᱟᱭᱟ?" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ, ᱩᱱ ᱥᱚᱢᱚᱭ ᱩᱱᱤ ᱜᱤᱫᱽᱨᱟᱹ ᱨᱟᱡᱟᱭ ᱢᱮᱛᱟᱭ ᱠᱟᱱᱟ, "ᱦᱮᱸ ᱢᱟ ᱛᱚᱵᱮ ᱞᱟᱹᱭ ᱢᱮ, ᱪᱮᱫ ᱠᱩᱠᱞᱤ ᱠᱟᱱᱟ?" ᱟᱫᱚ ᱵᱚᱭᱦᱟ, ᱩᱱ ᱥᱚᱢᱚᱭ ᱨᱟᱡᱟ ᱩᱱᱤ ᱜᱤᱫᱽᱨᱟᱹᱭ ᱞᱟᱹᱭᱟᱭ ᱠᱟᱱᱟ, "ᱱᱚᱣᱟ ᱥᱚᱝᱥᱟᱨ ᱨᱮ ᱟᱜᱽᱞᱟ ᱡᱚᱱᱚᱢ ᱨᱮ ᱤᱧ ᱪᱮᱫ ᱤᱧ ᱪᱤᱠᱟ ᱞᱮᱫ ᱛᱮ ᱨᱟᱡᱟᱧ ᱵᱮᱱᱟᱣ ᱠᱟᱱᱟ, ᱱᱚᱣᱟ ᱞᱟᱹᱭᱟᱹᱧ ᱢᱮ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ, ᱩᱱ ᱥᱚᱢᱚᱭ ᱩᱱᱤ ᱜᱤᱫᱽᱨᱟᱹᱭ ᱢᱮᱱᱫᱟ, "ᱴᱷᱤᱠ ᱜᱮᱭᱟ, ᱫᱷᱮᱭᱟᱱ ᱛᱮ ᱟᱸᱡᱚᱢ ᱢᱮ, ᱪᱮᱫᱟᱜ ᱥᱮ ᱛᱮ ᱤᱧ ᱴᱷᱮᱱ ᱡᱟᱹᱥᱛᱤ ᱜᱷᱟᱹᱲᱤᱡ ᱥᱚᱢᱚᱭ ᱵᱟᱹᱱᱩᱜᱼᱟ᱾" ᱟᱫᱚ ᱵᱚᱭᱦᱟ ᱞᱟᱹᱞᱟᱹᱭ ᱮ ᱮᱦᱚᱵ ᱠᱮᱫᱟ, ᱢᱮᱛᱟᱭ ᱠᱟᱱᱟᱭ, "ᱟᱵᱚ ᱫᱚ ᱯᱩᱱ ᱵᱚᱭᱦᱟ ᱵᱚᱱ ᱛᱟᱦᱮᱸ ᱠᱟᱱᱟ, ᱠᱟᱹᱴᱤᱡ ᱨᱮᱜᱮ ᱵᱚᱱ ᱴᱩᱣᱟᱹᱨ ᱮᱱᱟ, ᱟᱢ ᱫᱚᱢ ᱦᱩᱰᱤᱧ ᱩᱛᱟᱹᱨᱤᱡ ᱠᱟᱱᱟ, ᱟᱨ ᱤᱧ ᱫᱚ ᱥᱟᱹᱧᱞᱟᱹᱭᱤᱡ, ᱟᱨ ᱵᱟᱨᱭᱟ ᱫᱟᱫᱟ ᱛᱟᱹᱠᱤᱱ ᱠᱤᱱ ᱛᱟᱦᱮᱸ ᱠᱟᱱᱟ᱾ ᱟᱫᱚ ᱟᱵᱚ ᱫᱚ ᱟᱹᱰᱤ ᱨᱮᱸᱜᱮᱡ ᱵᱚᱱ ᱛᱟᱦᱮᱸ ᱠᱟᱱᱟ, ᱟᱹᱰᱤ ᱨᱮᱸᱜᱮᱡ ᱵᱚᱱ ᱛᱟᱦᱮᱸ ᱠᱟᱱᱟ᱾ ᱚᱱᱟ ᱨᱮᱸᱜᱮᱡ ᱠᱷᱟᱹᱛᱤᱨ ᱛᱮ ᱢᱤᱫᱴᱮᱡ ᱟᱥᱨᱚᱢ ᱨᱮᱵᱚᱱ ᱛᱟᱦᱮᱱ ᱠᱟᱱ ᱛᱟᱦᱮᱱᱟ, ᱟᱨ ᱚᱸᱰᱮ ᱠᱷᱚᱱ ᱟᱛᱳ ᱟᱛᱳ ᱫᱤᱱᱟᱹᱢ ᱦᱤᱞᱳᱜ ᱠᱚᱭ ᱵᱚᱱ ᱪᱟᱞᱟᱜ ᱠᱟᱱ ᱛᱟᱦᱮᱱᱟ᱾ ᱚᱠᱟ ᱫᱚᱵᱚᱱ ᱧᱟᱢᱮᱫ ᱠᱟᱱ ᱛᱟᱦᱮᱱᱟ ᱟᱨ ᱚᱠᱟ ᱫᱚ ᱵᱟᱵᱚᱱ ᱧᱟᱢᱮᱫ ᱠᱟᱱ ᱛᱟᱦᱮᱱᱟ, ᱚᱠᱟ ᱫᱚ ᱨᱮᱸᱜᱮᱡ ᱛᱮᱜᱮ ᱫᱤᱱ ᱵᱚᱱ ᱵᱤᱛᱟᱹᱣᱮᱫ ᱠᱟᱱ ᱛᱟᱦᱮᱱᱟ᱾ ᱟᱫᱚ ᱢᱤᱫ ᱫᱤᱱ ᱜᱚᱴᱟ ᱵᱚᱱ ᱠᱚᱭ ᱠᱮᱫᱟ, ᱜᱚᱴᱟ ᱵᱚᱱ ᱠᱚᱭ ᱠᱮᱫᱟ, ᱢᱮᱱᱠᱷᱟᱱ ᱢᱤᱫ ᱫᱟᱱᱟ ᱦᱚᱸ ᱵᱟᱵᱚᱱ ᱧᱟᱢ ᱞᱮᱫᱟ᱾ ᱩᱱ ᱦᱤᱞᱳᱜ ᱦᱚᱸ ᱨᱮᱸᱜᱮᱡ ᱛᱮᱜᱮ ᱵᱚᱱ ᱛᱟᱦᱮᱸᱭᱮᱱᱟ᱾ ᱛᱚᱵᱮ ᱠᱷᱟᱱ ᱫᱚᱥᱟᱨ ᱦᱤᱞᱳᱜ ᱟᱨᱦᱚᱸ ᱵᱚᱱ ᱪᱟᱞᱟᱣᱱᱟ ᱠᱚᱭ ᱞᱟᱹᱜᱤᱫ᱾ ᱜᱚᱴᱟ ᱵᱚᱱ ᱠᱚᱭ ᱵᱟᱲᱟᱭᱮᱫ ᱛᱟᱦᱮᱱᱟ ᱟᱛᱳ ᱟᱛᱳ, ᱢᱮᱱᱠᱷᱟᱱ ᱦᱚᱲ ᱟᱭᱢᱟ ᱨᱚᱠᱚᱢ ᱠᱟᱛᱷᱟ ᱠᱚ ᱢᱮᱛᱟᱜ ᱵᱚᱱᱟ, ᱟᱭᱢᱟ ᱨᱚᱠᱚᱢ ᱠᱟᱛᱷᱟ ᱠᱚ ᱢᱮᱛᱟᱜ ᱵᱚᱱᱟ, ᱩᱱᱟᱹᱜ ᱫᱟᱲᱮ ᱯᱮ ᱧᱮᱞᱚᱜ ᱠᱟᱱᱟ, ᱩᱱᱟᱹᱜ ᱠᱮᱴᱮᱡ ᱯᱮ ᱧᱮᱞᱚᱜ ᱠᱟᱱᱟ, ᱟᱨ ᱯᱮ ᱠᱚᱭ ᱵᱟᱲᱟᱭᱮᱫᱟ᱾ ᱢᱮᱱᱠᱷᱟᱱ ᱚᱠᱚᱭ ᱦᱚᱸ ᱵᱟᱵᱚᱱ ᱨᱚᱲ ᱨᱩᱣᱟᱹᱲ ᱞᱮᱫᱟ᱾ ᱟᱫᱚ ᱩᱱ ᱦᱤᱞᱳᱜ ᱠᱚᱭ ᱠᱚᱭ ᱛᱮᱵᱚᱱ ᱠᱚᱭ ᱟᱹᱭᱩᱵ ᱠᱮᱫᱟ, ᱢᱮᱱᱠᱷᱟᱱ ᱩᱱ ᱦᱤᱞᱳᱜ ᱦᱚᱸ ᱢᱤᱫ ᱫᱟᱱᱟ ᱦᱚᱸ ᱵᱟᱵᱚᱱ ᱧᱟᱢ ᱞᱮᱫᱟ᱾ ᱤᱱᱠᱟ ᱛᱮᱜᱮ ᱟᱥᱨᱚᱢ ᱵᱚᱱ ᱨᱩᱣᱟᱹᱲ ᱦᱮᱡ ᱮᱱᱟ ᱟᱨ ᱩᱱ ᱦᱤᱞᱳᱜ ᱦᱚᱸ ᱨᱮᱸᱜᱮᱡ ᱛᱮᱜᱮ ᱵᱚᱱ ᱛᱟᱦᱮᱸᱭᱮᱱᱟ᱾ ᱛᱚᱵᱮ ᱠᱷᱟᱱ ᱫᱚᱥᱟᱨ ᱦᱤᱞᱳᱜ ᱫᱚ ᱟᱞᱮ ᱫᱚ ᱠᱚᱭ ᱞᱟᱹᱜᱤᱫ ᱫᱚ ᱵᱟᱞᱮ ᱪᱟᱞᱟᱣ ᱞᱮᱱᱟ ᱦᱚᱲᱟᱜ ᱨᱚᱲ ᱟᱸᱡᱚᱢ ᱛᱮ, ᱢᱮᱱᱠᱷᱟᱱ ᱟᱢ ᱫᱚ ᱦᱟᱨ ᱵᱟᱢ ᱢᱟᱱᱟᱣ ᱞᱮᱫᱟ, ᱦᱟᱨ ᱵᱟᱢ ᱢᱟᱱᱟᱣ ᱞᱮᱫᱟ ᱟᱨ ᱠᱚᱭ ᱞᱟᱹᱜᱤᱫ ᱟᱢ ᱫᱚ ᱟᱛᱳ ᱟᱛᱳᱢ ᱪᱟᱞᱟᱣᱱᱟ, ᱢᱮᱱᱠᱷᱟᱱ ᱪᱮᱫ ᱦᱚᱸ ᱵᱟᱢ ᱧᱟᱢ ᱞᱮᱫᱟ᱾ ᱟᱫᱚᱢ ᱦᱤᱡᱩᱜ ᱠᱟᱱ ᱛᱟᱦᱮᱱᱟ, ᱩᱱ ᱥᱚᱢᱚᱭ ᱢᱤᱫᱴᱮᱡ ᱦᱚᱲ ᱯᱩᱱᱭᱟ ᱨᱩᱴᱤ ᱯᱤᱴᱷᱟᱹᱭ ᱮᱢᱟᱜ ᱢᱮᱭᱟ, ᱯᱩᱱᱭᱟ ᱨᱩᱴᱤ ᱯᱤᱴᱷᱟᱹᱭ ᱮᱢᱟᱜ ᱢᱮᱭᱟ, ᱚᱱᱟᱜᱮ ᱟᱥᱨᱚᱢ ᱛᱮᱢ ᱟᱹᱜᱩ ᱠᱮᱫᱟ ᱟᱨ ᱢᱤᱫᱴᱮᱡ ᱠᱟᱛᱮᱢ ᱮᱢᱟᱜ ᱞᱮᱭᱟ᱾ ᱮᱱᱮ ᱡᱚᱢ ᱵᱚᱱ ᱢᱮᱱᱮᱫ ᱠᱟᱱ ᱛᱟᱦᱮᱱᱟ, ᱤᱱᱟᱹᱜ ᱠᱷᱟᱡ ᱜᱮ ᱢᱤᱫᱴᱮᱡ ᱵᱷᱤᱠᱟᱨᱤᱭ ᱦᱮᱡ ᱮᱱᱟ ᱟᱵᱚ ᱴᱷᱮᱱ᱾ ᱟᱨᱮ ᱢᱮᱱᱫᱟ, "ᱵᱮᱴᱟ, ᱦᱚᱞᱟ ᱢᱟᱫᱷᱮᱨ ᱠᱷᱚᱱ ᱫᱟᱠᱟ ᱵᱟᱹᱧ ᱡᱚᱢ ᱠᱟᱜᱼᱟ, ᱫᱟᱭᱟ ᱠᱟᱛᱮ ᱤᱧ ᱦᱚᱸ ᱢᱤᱫᱴᱮᱡ ᱯᱤᱴᱷᱟᱹ ᱤᱢᱟᱹᱧ ᱯᱮ᱾" ᱟᱫᱚ ᱵᱚᱭᱦᱟ ᱱᱚᱝᱠᱟᱭ ᱢᱮᱱ ᱠᱮᱫ ᱠᱷᱟᱡ ᱩᱱ ᱥᱚᱢᱚᱭ ᱞᱟᱹᱴᱩᱭᱤᱡ ᱫᱟᱫᱟ ᱩᱱᱤ ᱵᱷᱤᱠᱟᱨᱤᱭ ᱢᱮᱛᱟᱭ ᱠᱟᱱᱟ, "ᱤᱧᱟᱹᱜ ᱦᱤᱥᱥᱟᱹ ᱡᱩᱫᱤ ᱟᱢᱤᱧ ᱮᱢᱟᱢᱟ, ᱛᱚᱵᱮ ᱠᱷᱟᱱ ᱤᱧ ᱫᱚ ᱪᱮᱫ ᱤᱧ ᱡᱚᱢᱟ? ᱛᱚᱨᱚᱡ?" ᱱᱚᱝᱠᱟ ᱢᱮᱱ ᱠᱟᱛᱮ ᱚᱱᱟ ᱯᱤᱴᱷᱟᱹ ᱫᱚᱭ ᱡᱚᱢ ᱜᱚᱫ ᱠᱟᱫᱟ᱾ ᱛᱚᱵᱮ ᱵᱚᱭᱦᱟ ᱛᱟᱞᱟᱭᱤᱡ ᱦᱚᱸᱭ ᱢᱮᱛᱟᱭ ᱠᱟᱱᱟ, "ᱤᱧᱟᱹᱜ ᱦᱤᱥᱥᱟᱹ ᱡᱩᱫᱤ ᱟᱢᱤᱧ ᱮᱢᱟᱢᱟ, ᱛᱚᱵᱮ ᱠᱷᱟᱱ ᱤᱧ ᱫᱚ ᱪᱮᱫ ᱤᱧ ᱡᱚᱢᱟ? ᱥᱮᱸᱜᱮᱞ?" ᱱᱚᱝᱠᱟ ᱢᱮᱱ ᱠᱟᱛᱮ ᱩᱱᱤ ᱦᱚᱸᱭ ᱡᱚᱢ ᱜᱚᱫ ᱠᱟᱫᱟ᱾ ᱤᱱᱟᱹ ᱛᱟᱭᱚᱢ ᱤᱧᱤᱧ ᱢᱮᱛᱟᱭ ᱠᱟᱱᱟ, "ᱤᱧᱟᱹᱜ ᱦᱤᱥᱥᱟᱹ ᱡᱩᱫᱤ ᱟᱢᱤᱧ ᱮᱢᱟᱢᱟ, ᱛᱚᱵᱮ ᱠᱷᱟᱱ ᱤᱧ ᱫᱚ ᱜᱚᱡᱚᱜ ᱟᱹᱧ ᱥᱮᱧ ᱡᱤᱣᱮᱫᱚᱜᱼᱟ?" ᱱᱚᱝᱠᱟ ᱢᱮᱱ ᱠᱟᱛᱮ ᱤᱧ ᱦᱚᱸᱧ ᱡᱚᱢ ᱜᱚᱫ ᱠᱟᱫᱟ᱾ ᱤᱱᱟᱹ ᱛᱟᱭᱚᱢ ᱟᱢ ᱫᱚ ᱪᱩᱯᱪᱟᱯ ᱟᱢᱟᱜ ᱦᱤᱥᱥᱟᱹ ᱫᱚ ᱩᱱᱤ ᱵᱷᱤᱠᱟᱨᱤᱢ ᱮᱢᱟᱣᱟᱫᱮᱭᱟ ᱟᱨᱮᱢ ᱢᱮᱛᱟᱫᱮᱭᱟ, "ᱜᱚᱲᱚᱢ ᱵᱟ, ᱛᱮᱦᱮᱧ ᱫᱚ ᱱᱤᱱᱟᱹᱜ ᱜᱮᱛᱟᱞᱮᱭᱟ, ᱱᱤᱭᱟᱹ ᱜᱮ ᱡᱚᱢ ᱠᱟᱜ ᱢᱮ, ᱟᱨᱦᱚᱸ ᱱᱚᱝᱠᱟ ᱜᱮ ᱦᱤᱡᱩᱜ ᱢᱮ, ᱟᱨ ᱡᱩᱫᱤ ᱛᱟᱦᱮᱱ ᱛᱟᱞᱮᱭᱟ ᱛᱚᱵᱮ ᱠᱷᱟᱱ ᱱᱤᱦᱟᱹᱛ ᱞᱮ ᱮᱢᱟᱢᱟ᱾" ᱵᱮᱴᱟ, ᱚᱱᱟ ᱛᱮᱜᱮ ᱱᱚᱣᱟ ᱥᱚᱝᱥᱟᱨ ᱨᱮ ᱟᱢ ᱫᱚ ᱨᱟᱡᱟᱢ ᱵᱮᱱᱟᱣ ᱟᱠᱟᱱᱟ᱾ ᱟᱨ ᱞᱟᱦᱟ ᱩᱛᱟᱹᱨ ᱨᱮ ᱡᱟᱦᱟᱸᱭ ᱥᱟᱹᱫᱷᱩᱢ ᱧᱟᱢ ᱞᱮᱫᱮ, ᱩᱱᱤ ᱫᱚ ᱞᱟᱹᱴᱩᱭᱤᱡ ᱫᱟᱫᱟ ᱠᱟᱱᱟᱭ᱾ ᱪᱮᱫᱟᱜ ᱥᱮ ᱛᱮ ᱩᱱᱤ ᱵᱷᱤᱠᱟᱨᱤᱭ ᱢᱮᱛᱟᱣᱫᱮ ᱛᱟᱦᱮᱱᱟ, "ᱤᱧ ᱡᱩᱫᱤ ᱤᱧᱟᱹᱜ ᱦᱤᱥᱥᱟᱹᱧ ᱮᱢᱟᱢᱟ, ᱛᱚᱵᱮ ᱠᱷᱟᱱ ᱤᱧ ᱫᱚ ᱪᱮᱫ ᱤᱧ ᱡᱚᱢᱟ? ᱛᱚᱨᱚᱡ?" ᱚᱱᱟ ᱛᱮᱜᱮ ᱱᱤᱛ ᱦᱚᱸ ᱛᱚᱨᱚᱡ ᱜᱮᱭ ᱡᱚᱢ ᱮᱫᱟ᱾ ᱟᱨ ᱤᱱᱟᱹ ᱛᱟᱭᱚᱢ ᱫᱚᱥᱟᱨ ᱨᱮ ᱡᱟᱦᱟᱸᱭ ᱥᱟᱹᱫᱷᱩᱢ ᱧᱟᱢ ᱞᱮᱫᱮ, ᱩᱱᱤ ᱫᱚ ᱛᱟᱞᱟᱭᱤᱡ ᱫᱟᱫᱟ ᱠᱟᱱᱟᱭ᱾ ᱪᱮᱫᱟᱜ ᱥᱮ ᱛᱮ ᱩᱱᱤ ᱦᱚᱸ ᱵᱷᱤᱠᱟᱨᱤᱭ ᱢᱮᱛᱟᱣᱫᱮ ᱛᱟᱦᱮᱱᱟ, "ᱤᱧ ᱡᱩᱫᱤ ᱤᱧᱟᱹᱜ ᱦᱤᱥᱥᱟᱹ ᱟᱢᱤᱧ ᱮᱢᱟᱢᱟ, ᱛᱚᱵᱮ ᱠᱷᱟᱱ ᱤᱧ ᱫᱚ ᱪᱮᱫ ᱤᱧ ᱡᱚᱢᱟ? ᱥᱮᱸᱜᱮᱞ?" ᱚᱱᱟ ᱛᱮᱜᱮ ᱱᱤᱛ ᱦᱚᱸ ᱩᱱᱤ ᱫᱚ ᱥᱮᱸᱜᱮᱞ ᱜᱮᱭ ᱡᱚᱢ ᱮᱫᱟ᱾ ᱤᱱᱟᱹ ᱛᱟᱭᱚᱢ ᱩᱱᱤ ᱵᱷᱤᱠᱟᱨᱤ ᱤᱧ ᱫᱚᱧ ᱢᱮᱛᱟᱫᱮ ᱛᱟᱦᱮᱱᱟ, "ᱤᱧ ᱡᱩᱫᱤ ᱤᱧᱟᱹᱜ ᱦᱤᱥᱥᱟᱹ ᱟᱢᱤᱧ ᱮᱢᱟᱢᱟ, ᱛᱚᱵᱮ ᱠᱷᱟᱱ ᱤᱧ ᱫᱚᱧ ᱜᱚᱡᱚᱜ ᱟᱹᱧ ᱥᱮᱧ ᱡᱤᱣᱮᱫᱚᱜᱼᱟ᱾ ᱚᱱᱟ ᱛᱮᱜᱮ ᱱᱚᱣᱟ ᱥᱚᱝᱥᱟᱨ ᱨᱮ ᱜᱚᱡᱚᱜ ᱠᱟᱹᱱᱟᱹᱧ ᱟᱨᱦᱚᱸᱧ ᱡᱤᱣᱮᱫᱚᱜ ᱠᱟᱱᱟ᱾ ᱟᱨ ᱟᱢ ᱫᱚ ᱪᱩᱯᱪᱟᱯ ᱩᱱᱤ ᱵᱷᱤᱠᱟᱨᱤᱢ ᱮᱢᱟᱣᱫᱮ ᱛᱟᱦᱮᱱᱟ ᱟᱢᱟᱜ ᱦᱤᱥᱥᱟᱹ, ᱚᱱᱟ ᱛᱮᱜᱮ ᱱᱚᱣᱟ ᱥᱚᱝᱥᱟᱨ ᱨᱮ ᱨᱟᱡᱟᱢ ᱵᱮᱱᱟᱣ ᱠᱟᱱᱟ᱾" ᱟᱫᱚ ᱵᱚᱭᱦᱟ ᱱᱚᱝᱠᱟᱭ ᱞᱟᱹᱭᱫᱮ ᱠᱷᱟᱡ ᱨᱟᱡᱟ ᱫᱚ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ᱾ ᱪᱮᱫᱟᱜ ᱥᱮ ᱮᱱᱛᱮ ᱨᱟᱡᱟ ᱟᱭᱟᱜ ᱠᱩᱠᱞᱤ ᱨᱮᱭᱟᱜ ᱛᱮᱞᱟ ᱫᱚᱭ ᱧᱟᱢ ᱠᱮᱫᱟ ᱟᱨ ᱠᱷᱩᱥᱤ ᱟᱨ ᱨᱟᱹᱥᱠᱟᱹ ᱥᱟᱞᱟᱜ ᱚᱲᱟᱜ ᱛᱮᱭ ᱦᱮᱡ ᱮᱱᱟ᱾ ᱵᱚᱭᱦᱟ ᱡᱩᱫᱤ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜ ᱛᱤᱧᱟᱹ ᱟᱢᱮᱢ ᱵᱩᱡᱽ ᱧᱟᱢ ᱠᱮᱫᱟ ᱡᱮ ᱱᱚᱣᱟ ᱥᱚᱝᱥᱟᱨ ᱨᱮ ᱟᱢ ᱨᱮᱸᱜᱮᱡ ᱚᱲᱟᱜ ᱨᱮ ᱥᱮ ᱠᱤᱥᱟᱹᱬ ᱚᱲᱟᱜ ᱨᱮ ᱪᱮᱫᱟᱜ ᱮᱢ ᱡᱚᱱᱚᱢ ᱟᱠᱟᱱᱟ, ᱱᱚᱣᱟ ᱫᱚᱢ ᱵᱩᱡᱽ ᱧᱟᱢ ᱠᱮᱫᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ ᱵᱚᱭᱦᱟ, ᱢᱚᱡᱟᱜ ᱠᱟᱹᱢᱤ ᱛᱮᱜᱮ ᱛᱟᱦᱮᱱ ᱢᱮ, ᱡᱮᱢᱚᱱ ᱟᱢ ᱥᱟᱞᱟᱜ ᱦᱚᱸ ᱢᱚᱡᱟᱜ ᱜᱮ ᱦᱩᱭᱩᱜ᱾ ᱴᱷᱤᱠ ᱜᱮᱭᱟ, ᱟᱥᱚᱜ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤ ᱟᱢ ᱞᱮᱠᱟᱱᱟᱜ᱾